ᱴᱚᱯᱤᱠ ᱥᱮ ᱥᱟᱛᱟᱢ ᱠᱚ ᱮᱢ ᱠᱟᱜ᱾ ᱟᱞᱮ ᱞᱮ ᱦᱮᱡ ᱟᱠᱟᱱᱟ᱾ ᱥᱮᱛᱟᱜ ᱥᱮᱛᱟᱜ ᱠᱟᱹᱴᱤᱡ ᱜᱟᱹᱰᱤ ᱪᱟᱹᱞᱩ ᱨᱮᱱᱟᱜ ᱪᱟᱱᱥ ᱧᱟᱢ ᱠᱟᱱ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣᱮᱫ ᱛᱟᱦᱮᱱᱟ ᱟᱨ ᱜᱟᱹᱰᱤᱧ ᱪᱟᱹᱞᱩᱭᱮᱫ ᱛᱟᱦᱮᱱᱟ, ᱚᱱᱟ ᱦᱚᱸ ᱟᱵᱟᱨ ᱦᱚᱨ ᱨᱮ᱾ ᱛᱤᱥ ᱦᱚᱸ ᱵᱟᱹᱧ ᱪᱟᱹᱞᱩ ᱟᱠᱟᱫᱟ, ᱱᱚᱣᱟ ᱜᱮ ᱯᱩᱭᱞᱩ ᱵᱟᱨᱤᱧ ᱪᱟᱹᱞᱩ ᱠᱮᱫᱟ, ᱯᱷᱟᱥᱴ ᱴᱟᱭᱤᱢ, ᱚᱱᱟ ᱦᱚᱸ ᱦᱚᱨ ᱨᱮᱜᱮ᱾ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱱᱟ᱾ गलती उसका है। ᱯᱩᱭᱞᱩ ᱨᱮ ᱢᱚᱦᱟᱨᱟᱡᱽ ᱥᱨᱤ ᱨᱟᱢᱪᱚᱸᱫᱽᱨᱚ ᱵᱷᱚᱧᱡᱚ ᱫᱮᱣ ᱤᱭᱩᱱᱤᱵᱷᱟᱨᱥᱤᱴᱤ ᱨᱮᱱ ᱯᱨᱤᱱᱥᱤᱯᱟᱞ ᱴᱷᱮᱱ ᱞᱮ ᱪᱟᱞᱟᱣ ᱞᱮᱱᱟᱞᱮ ᱟᱨ ᱚᱸᱰᱮ ᱯᱨᱤᱱᱥᱤᱯᱟᱞ ᱜᱚᱢᱠᱮ ᱛᱤᱠᱤᱱ ᱯᱚᱛᱨᱤᱠᱟ ᱞᱮ ᱮᱢᱟᱫ ᱠᱤᱱᱟ ᱟᱨ ᱟᱹᱰᱤ ᱨᱟᱹᱥᱠᱟᱹ ᱠᱤᱱ ᱵᱩᱡᱷᱟᱹᱣ ᱠᱮᱫᱟ᱾ ᱟᱨ ᱡᱮᱦᱮᱛᱩ ᱥᱟᱱᱛᱟᱲᱤ ᱯᱚᱛᱨᱤᱠᱟ ᱠᱟᱱᱟ ᱟᱨ ᱚᱸᱰᱮ ᱜᱮ +3 ᱨᱮᱱᱟᱜ ᱯᱟᱲᱦᱟᱣ ᱦᱚᱸ ᱦᱩᱭᱩᱜ ᱠᱟᱱᱟ᱾ ᱛᱚ ᱟᱹᱰᱤ ᱟᱹᱰᱤ ᱥᱟᱨᱦᱟᱣ ᱯᱨᱤᱱᱥᱤᱯᱟᱞ ᱜᱚᱢᱠᱮ ᱛᱤᱠᱤᱱ᱾ ᱜᱚᱰ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱡᱚᱱᱤ᱾ ᱟᱥᱟ ᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱟᱞᱮ ᱞᱮ ᱦᱮᱡ ᱟᱠᱟᱱᱟ ᱱᱚᱨᱛᱷ ᱳᱰᱤᱥᱟ ᱤᱭᱩᱱᱤᱵᱷᱟᱨᱥᱤᱴᱤ ᱥᱟᱱᱛᱟᱲᱤ ᱰᱤᱯᱟᱨᱴᱢᱮᱱᱴ ᱛᱮ᱾ ᱱᱚᱰᱮ ᱠᱤᱪᱷᱩ ᱢᱤᱴᱤᱝ ᱠᱚ ᱢᱮᱱᱟᱜᱼᱟ, ᱛᱚ ᱪᱚᱞᱚ ᱵᱚᱱ ᱧᱮᱞ ᱞᱮᱜᱮ ᱪᱮᱫ ᱠᱚ ᱢᱤᱴᱤᱝ ᱦᱩᱭᱩᱜ ᱠᱟᱱᱟ᱾ ᱟᱨ ᱥᱟᱱᱟᱢ ᱠᱚ ᱵᱷᱤᱰᱤᱭᱳ ᱥᱟᱶ ᱡᱚᱯᱲᱟᱣ ᱛᱟᱦᱮᱱ ᱛᱟᱵᱚᱱ ᱯᱮ᱾ ᱫᱮᱞᱟ ᱵᱚᱱ ᱪᱟᱞᱟᱣ ᱞᱮᱱ ᱜᱮ᱾ ᱢᱚᱦᱟᱨᱟᱡᱽ ᱥᱨᱤ ᱨᱟᱢᱪᱚᱸᱫᱽᱨᱚ ᱵᱷᱚᱧᱡᱚ ᱫᱮᱣ ᱤᱭᱩᱱᱤᱵᱷᱟᱨᱥᱤᱴᱤ ᱨᱮ ᱢᱤᱫ ᱦᱚᱢᱚᱨ ᱦᱟᱞᱟᱝ ᱟᱠᱷᱲᱟ ᱥᱟᱯᱲᱟᱣ ᱦᱩᱭ ᱞᱮᱱ ᱛᱟᱦᱮᱱᱟ᱾ ᱟᱵᱚ ᱥᱟᱱᱟᱢ ᱠᱚᱵᱚᱱ ᱵᱟᱲᱟᱭ ᱜᱮᱭᱟ, ᱦᱟᱞᱮ ᱜᱮ ᱟᱵᱚ ᱥᱟᱱᱛᱟᱲ ᱠᱚᱢᱤᱭᱩᱱᱤᱴᱤ ᱨᱮᱱ ᱧᱩᱛᱩᱢᱟᱱ ᱚᱱᱚᱞᱤᱭᱟᱹ ᱜᱚᱢᱠᱮ ᱢᱟᱹᱱ ᱡᱚᱫᱩᱢᱚᱬᱤ ᱵᱮᱥᱨᱟ ᱜᱚᱢᱠᱮ ᱛᱤᱠᱤᱱ ᱵᱚᱸᱜᱟ ᱛᱟᱞᱟ ᱟᱠᱟᱱᱟ᱾ ᱛᱚ ᱟᱹᱠᱤᱱᱟᱜ ᱜᱮ ᱦᱚᱢᱚᱨ ᱦᱟᱞᱟᱝ ᱟᱠᱷᱲᱟ ᱱᱚᱰᱮ ᱦᱩᱭᱩᱜ ᱠᱟᱱ ᱛᱟᱦᱮᱱᱟ᱾ ᱟᱨ ᱱᱚᱣᱟ ᱟᱠᱷᱲᱟ ᱥᱟᱯᱲᱟᱣ ᱨᱮᱫᱚ ᱟᱭᱥᱣᱟ ᱯᱟᱥᱴᱟ ᱠᱷᱚᱱ ᱦᱩᱭ ᱞᱮᱱ ᱛᱟᱦᱮᱱᱟ, ᱟᱭᱥᱣᱟ ᱯᱟᱥᱴᱟ, ᱢᱟᱱᱮ ᱳᱰᱤᱥᱟ ᱪᱟᱸᱜᱟ ᱯᱟᱥᱴᱟ ᱠᱷᱚᱱ᱾ ᱟᱨ ᱚᱱᱟ ᱥᱟᱶᱛᱮ ᱱᱚᱣᱟ ᱤᱭᱩᱱᱤᱵᱷᱟᱨᱥᱤᱴᱤ ᱨᱮᱱ ᱥᱟᱱᱛᱟᱲ ᱰᱤᱯᱟᱨᱴᱢᱮᱱᱴ ᱯᱟᱥᱴᱟ ᱠᱷᱚᱱ ᱦᱚᱸ ᱜᱚᱲᱚ ᱥᱚᱯᱚᱦᱚᱫ ᱛᱟᱦᱮᱸ ᱠᱟᱱᱟ᱾ ᱟᱹᱠᱤᱱ ᱥᱟᱶᱛᱮ ᱡᱟᱦᱟᱸᱭ ᱜᱚᱢᱠᱮ ᱠᱚ ᱟᱨ ᱵᱟᱝ ᱡᱟᱦᱟᱸᱭ ᱯᱟᱹᱴᱷᱩᱣᱟᱹ ᱠᱚ ᱚᱞᱪᱤᱠᱤ ᱯᱟᱥᱱᱟᱣ ᱞᱟᱹᱜᱤᱫ ᱟᱨ ᱵᱟᱝ ᱥᱟᱶᱛᱟ ᱩᱛᱱᱟᱹᱣ ᱞᱟᱹᱜᱤᱫ ᱡᱟᱦᱟᱸᱭ ᱠᱚ ᱠᱟᱹᱢᱤ ᱦᱚᱨᱟ ᱠᱚ ᱠᱚᱨᱟᱣ ᱞᱮᱫ ᱛᱟᱦᱮᱱᱟ, ᱛᱚ ᱟᱠᱚᱣᱟᱜ ᱱᱤᱡᱮᱨᱟᱜ ᱯᱷᱤᱞᱰ, ᱢᱟᱱᱮ ᱱᱤᱡᱮᱨᱟᱜ ᱯᱷᱤᱞᱤᱝᱥ ᱠᱚ ᱞᱟᱹᱭᱮᱫ ᱛᱟᱦᱮᱱ, ᱱᱚᱰᱮ ᱞᱟᱹᱭ ᱵᱟᱠᱷᱨᱟ ᱞᱟᱹᱜᱤᱫ ᱱᱚᱣᱟ ᱦᱚᱢᱚᱨ ᱦᱟᱞᱟᱝ ᱟᱠᱷᱲᱟ ᱫᱚ ᱥᱟᱯᱲᱟᱣ ᱦᱩᱭ ᱞᱮᱱ ᱛᱟᱦᱮᱱᱟ᱾ ᱛᱚ ᱱᱤᱛᱚᱜ ᱫᱚ ᱜᱚᱢᱠᱮ ᱜᱚᱝᱜᱟᱫᱷᱚᱨ ᱦᱟᱸᱥᱫᱟ ᱛᱤᱠᱤᱱ ᱟᱹᱠᱤᱱᱟᱜ ᱯᱟᱸᱡᱟ ᱯᱚᱨᱟᱭᱱᱤ ᱨᱮ ᱵᱟᱹᱛᱤ ᱡᱮᱨᱮᱫ ᱠᱟᱛᱮ, ᱵᱟᱦᱟ ᱠᱚ ᱪᱟᱞ ᱠᱟᱛᱮ ᱜᱚᱰ ᱡᱚᱦᱟᱨ ᱠᱤᱱ ᱦᱟᱛᱟᱣ ᱮᱫᱟ᱾ ᱟᱨ ᱚᱸᱰᱮ ᱛᱟᱦᱮᱸ ᱠᱟᱱ ᱥᱟᱱᱟᱢ ᱧᱮᱧᱮᱞᱤᱭᱟᱹ ᱠᱚ ᱟᱹᱠᱤᱱᱟᱜ ᱯᱟᱸᱡᱟ ᱯᱚᱨᱟᱭᱱᱤ ᱨᱮ ᱵᱟᱦᱟ ᱛᱷᱩᱯᱱᱟᱹ ᱮᱢ ᱠᱟᱛᱮ, ᱜᱚᱰ ᱡᱚᱦᱟᱨ ᱠᱟᱛᱮ ᱢᱟᱲᱟᱝ ᱥᱮᱫᱟᱜ ᱠᱟᱹᱢᱤ ᱦᱚᱨᱟ ᱠᱚ ᱞᱟᱦᱟ ᱞᱮᱱ ᱛᱟᱦᱮᱱᱟ᱾ ᱴᱤᱢ ᱨᱮᱞᱤᱧ ᱛᱟᱦᱮᱸ ᱠᱟᱱ Central Institute of Indian Language, ᱡᱟᱦᱟᱸ ᱟᱵᱚ ᱤᱥᱴᱟᱨᱱ ᱨᱤᱡᱤᱱᱟᱞ ᱞᱮᱝᱜᱩᱭᱮᱡᱽ ᱥᱮᱱᱴᱟᱨ ᱵᱷᱩᱵᱽᱱᱮᱥᱚᱨ ᱨᱮ ᱢᱮᱱᱟᱜ, ᱚᱸᱰᱮᱱᱟᱜ ᱯᱨᱚᱵᱞᱮᱢ ᱤᱫᱤ ᱠᱟᱛᱮ ᱥᱮ ᱤᱭᱩᱱᱤᱵᱷᱟᱨᱥᱤᱴᱤ ᱨᱮᱱᱟᱜ ᱯᱨᱚᱵᱞᱮᱢ ᱥᱮ ᱟᱵᱚᱣᱟᱜ ᱡᱟᱦᱟᱸ ᱤᱧ ᱡᱟᱦᱟᱸ ᱠᱚᱨᱮ ᱯᱨᱮᱡᱮᱱᱴᱮᱥᱚᱱ ᱤᱧ ᱮᱢᱟ, ᱠᱚᱞᱮᱡᱽ ᱨᱮ ᱦᱩᱭᱩᱜ ᱥᱮ ᱟᱵᱚᱣᱟᱜ ᱜᱟᱶᱛᱟ ᱨᱮ ᱦᱩᱭᱩᱜ, ᱚᱱᱟ ᱠᱚᱨᱮ ᱡᱚᱠᱷᱚᱱ ᱜᱮ ᱵᱟᱹᱧ ᱵᱩᱡᱷᱟᱹᱣ ᱫᱟᱲᱮᱭᱟᱜ ᱛᱟᱦᱮᱸᱫ, ᱟᱹᱠᱤᱱ ᱞᱤᱧ ᱠᱩᱞᱤ ᱠᱤᱱ ᱛᱟᱦᱮᱸᱫ ᱡᱮ, "ᱠᱟᱠᱟ, ᱱᱚᱰᱮ ᱱᱚᱝᱠᱟᱱ ᱴᱚᱯᱤᱠ ᱥᱮ ᱥᱟᱛᱟᱢ ᱠᱚ ᱮᱢ ᱠᱟᱜ, ᱚᱸᱰᱮ ᱪᱮᱫ ᱤᱧ ᱨᱚᱲᱟ ᱥᱮ ᱱᱚᱣᱟ ᱨᱮᱱᱟᱜ ᱢᱟᱱᱮ ᱵᱟᱹᱧ ᱵᱩᱡᱷᱟᱹᱣ ᱜᱮᱭᱟ, ᱪᱮᱫ ᱠᱟᱹᱴᱤᱡ ᱞᱟᱹᱭ ᱧᱚᱜ ᱟᱹᱧ ᱢᱮ᱾" ᱩᱱᱤ ᱞᱟᱹᱭ ᱛᱟᱦᱮᱸᱫ, "ᱟᱞᱚᱢ ᱩᱭᱦᱟᱹᱨᱟ ᱡᱮ ᱟᱢ ᱚᱸᱰᱮ ᱪᱮᱫ ᱮᱢ ᱨᱚᱲᱟ ᱥᱮ ᱱᱚᱣᱟ ᱠᱟᱛᱷᱟ᱾" ᱵᱟᱹᱱᱩᱜᱼᱟ ᱞᱟᱹᱭ ᱞᱮᱠᱟᱱᱟᱜ ᱢᱟ᱾ ᱮᱱ ᱨᱮᱦᱚᱸ ᱜᱚᱝᱠᱮ ᱜᱚᱢᱠᱮ ᱢᱮᱱᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱱᱚᱣᱟ ᱯᱟᱹᱨᱥᱤ ᱟᱨ ᱥᱟᱶᱦᱮᱫ ᱦᱟᱨᱟ ᱵᱩᱨᱩ ᱨᱮ ᱯᱳᱭᱞᱳ ᱮᱱᱮᱢ ᱛᱟᱹᱠᱤᱱ ᱡᱚᱛᱚ ᱠᱷᱚᱱ ᱥᱮᱬᱟ᱾ ᱚᱱᱟ ᱛᱟᱭᱚᱢ ᱫᱚ ᱤᱧᱟᱹᱜ ᱩᱭᱦᱟᱹᱨ ᱛᱮᱫᱚ ᱞᱟᱹᱴᱩ ᱵᱟᱹᱵᱩ ᱛᱤᱠᱤᱱᱟᱜ ᱮᱱᱮᱢ ᱜᱮ ᱥᱮᱬᱟ᱾ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱵᱮᱱᱟᱣ ᱞᱟᱦᱟ ᱠᱤᱱ, ᱜᱚᱲᱦᱚᱱ ᱞᱟᱦᱟ ᱠᱤᱱ, ᱫᱟᱨᱮ ᱠᱤᱱ ᱤᱫᱤ ᱵᱚᱱ ᱛᱟᱦᱮᱸᱫ ᱯᱟᱹᱨᱥᱤ ᱫᱟᱨᱮ, ᱚᱱᱟ ᱞᱟᱹᱴᱩ ᱵᱟᱹᱵᱩ ᱛᱤᱠᱤᱱ ᱠᱤᱱ ᱵᱟᱦᱟ ᱦᱚᱪᱚ ᱟᱠᱟᱫ᱾ ᱡᱟᱦᱟᱸ ᱠᱚ ᱛᱟᱦᱮᱸ ᱠᱟᱱᱟ, ᱚᱱᱟ ᱦᱚᱸ ᱟᱫᱚ ᱞᱟᱹᱴᱩ ᱥᱟᱞᱟᱜ ᱫᱚ ᱟᱹᱰᱤᱜᱟᱱ ᱠᱟᱹᱢᱤ ᱞᱤᱧ ᱜᱟᱛᱮ ᱠᱟᱱᱟ, ᱟᱹᱰᱤᱜᱟᱱ ᱠᱟᱹᱢᱤ ᱦᱩᱭ ᱟᱠᱟᱱ ᱜᱮᱭᱟ᱾ ᱟᱫᱚ ᱡᱚᱛᱚ ᱠᱟᱛᱷᱟ ᱤᱧᱟᱹᱜ ᱢᱚᱱᱮ ᱠᱷᱚᱱ ᱜᱮ ᱤᱧᱟᱹᱜ ᱦৃᱫᱚᱭ ᱨᱮᱭᱟᱜ ᱠᱟᱛᱷᱟ ᱠᱟᱱ ᱜᱮᱭᱟ ᱱᱚᱣᱟ᱾ ᱤᱧᱟᱹᱜ ᱚᱞ ᱡᱮᱜᱮᱛ ᱛᱮ ᱧᱩᱛᱩᱢ ᱦᱩᱭ ᱠᱟᱛᱮ ᱠᱤᱛᱟᱹ ᱞᱮᱠᱟ ᱚᱢᱚᱱᱮᱱ ᱥᱟᱶᱦᱮᱫ ᱥᱟᱠᱟᱢ ᱥᱟᱛᱟᱢ ᱜᱮ ᱡᱟᱝᱛᱮᱫ ᱡᱟᱝ ᱜᱮ ᱡᱚᱜᱟᱣ ᱫᱟᱨᱟᱭ ᱞᱟᱹᱜᱤᱫ ᱛᱮ ᱯᱷᱮᱰᱟᱛ ᱨᱮ ᱥᱮᱞᱮᱫ ᱤᱫᱤ ᱢᱤᱫ ᱤᱫᱤ᱾ ᱯᱷᱮᱰᱟᱛ ᱨᱮ ᱥᱮᱞᱮᱫ ᱤᱫᱤ ᱢᱤᱫ ᱤᱫᱤ᱾ ᱥᱟᱶᱛᱟ ᱞᱟᱹᱜᱤᱫ ᱟᱞᱟᱭ ᱠᱟᱛᱮ ᱩᱭᱦᱟᱹᱨᱟ ᱵᱟᱝ ᱢᱤᱫ ᱪᱟᱵᱟᱜ, ᱵᱟᱝ ᱟᱫ ᱠᱚᱜᱼᱟ᱾ ᱢᱩᱨᱟᱹᱭ ᱱᱤᱛ ᱫᱚ ᱧᱮᱞ ᱧᱟᱢᱚᱜ ᱠᱟᱱ ᱫᱚ᱾ ᱟᱢ ᱜᱮ ᱟᱹᱭᱩᱨᱤᱭᱟᱹ, ᱟᱢ ᱜᱮ ᱥᱩᱛᱩᱜᱤᱭᱟᱹ, ᱥᱟᱶᱛᱟ ᱨᱤᱱ ᱦᱚᱲ ᱡᱚᱛᱚ ᱩᱫᱽᱜᱟᱹᱣ ᱞᱮᱫ ᱵᱚᱱ ᱪᱤᱠᱤ ᱫᱩᱞᱟᱹᱲᱤᱭᱟᱹ, ᱪᱤᱠᱤ ᱫᱩᱞᱟᱹᱲ ᱞᱟᱹᱜᱤᱫ ᱫᱚ᱾ ᱟᱢᱟᱜ ᱩᱭᱦᱟᱹᱨ ᱵᱷᱟᱵᱽᱱᱟ ᱫᱚ ᱟᱹᱰᱤ ᱜᱮ ᱥᱚᱨᱮᱥ ᱞᱟᱥᱟᱬᱦᱮᱫ, ᱚᱱᱟᱛᱮ ᱟᱢᱟᱜ ᱧᱩᱛᱩᱢ ᱡᱚᱛᱚ ᱛᱮᱦᱮᱧ ᱱᱚᱣᱟ ᱦᱚᱢᱚᱨ ᱦᱟᱞᱟᱝ ᱟᱠᱷᱲᱟ ᱨᱮ ᱞᱟᱹᱭ ᱨᱮᱭᱟᱜ ᱵᱟᱹᱧ ᱧᱟᱢ ᱟᱠᱟᱫ ᱠᱷᱟᱹᱛᱤᱨ ᱤᱧ ᱠᱟᱛᱷᱟ᱾ ᱚᱵᱮᱲᱟ ᱨᱮᱱ ᱥᱟᱶᱦᱮᱫ ᱥᱮᱨᱢᱟ ᱨᱤᱱ ᱥᱟᱱᱟᱢ ᱚᱱᱚᱞᱤᱭᱟᱹ, ᱥᱟᱱᱟᱢ ᱚᱱᱚᱞᱤᱭᱟᱹ, ᱥᱟᱶᱦᱮᱫ ᱫᱩᱞᱟᱹᱲᱤᱭᱟᱹ ᱠᱚᱣᱟᱜ ᱢᱚᱱᱮ ᱨᱮᱢ ᱪᱷᱟᱯᱟᱭᱮᱱᱟ᱾ ᱡᱚᱨᱚᱜ ᱠᱟᱱ ᱢᱮᱫ ᱫᱟᱜ ᱟᱢ ᱞᱟᱹᱜᱤᱫ ᱱᱚᱱᱚᱞ ᱨᱮᱭᱟᱜ ᱡᱤᱭᱟᱹᱲ ᱚᱱᱚᱬᱦᱮ ᱠᱚ ᱯᱟᱲᱦᱟᱣ ᱛᱟᱭᱚᱢ ᱟᱠᱷᱲᱟ ᱢᱩᱪᱟᱹᱫ ᱮᱱᱟ᱾ ᱟᱠᱷᱲᱟ ᱢᱩᱪᱟᱹᱫ ᱯᱚᱨᱮ ᱟᱫᱚ ᱚᱸᱰᱮ ᱜᱮ ᱴᱤᱯᱷᱤᱱ ᱨᱮᱱᱟᱜ ᱵᱮᱵᱚᱥᱛᱷᱟ ᱛᱟᱦᱮᱸ ᱠᱟᱱᱟ᱾ ᱛᱚ ᱚᱸᱰᱮ ᱜᱮ ᱴᱤᱯᱷᱤᱱ ᱠᱚ ᱱᱟᱥᱛᱟ ᱵᱟᱲᱟ ᱦᱩᱭᱮᱱᱟ᱾ ᱤᱱᱟᱹ ᱛᱟᱭᱚᱢ ᱚᱱᱟ ᱠᱚᱞᱮᱡᱽ, ᱢᱟᱱᱮ ᱚᱱᱟ ᱢᱚᱦᱟᱨᱟᱡᱽ ᱥᱨᱤᱨᱟᱢ ᱪᱚᱸᱫᱽᱨᱚ ᱵᱷᱚᱸᱡᱽᱫᱮᱣ ᱠᱚᱞᱮᱡᱽ ᱨᱮᱜᱮ, ᱢᱟᱱᱮ ᱤᱭᱩᱱᱤᱵᱷᱟᱨᱥᱤᱴᱤ ᱨᱮᱜᱮ, ᱥᱚᱨᱤ, ᱚᱸᱰᱮ ᱜᱮ, ᱢᱟᱱᱮ ᱡᱟᱦᱟᱸ ᱦᱟᱞᱮ ᱜᱮ ᱤᱱᱰᱤᱡᱤᱱᱤᱭᱟᱥ ᱰᱮ ᱯᱟᱨᱚᱢᱮᱱᱟ, ᱛᱚ ᱚᱱᱟ ᱵᱟᱠᱷᱨᱟ ᱢᱟᱱᱮ ᱢᱤᱫᱴᱮᱡ ᱮᱠᱡᱤᱵᱤᱥᱚᱱ ᱞᱮᱠᱟ ᱠᱚ ᱛᱮᱭᱟᱨ ᱞᱮᱫ ᱛᱟᱦᱮᱱᱟ᱾ ᱛᱚ ᱚᱸᱰᱮ ᱜᱮ ᱱᱟᱥᱮᱱᱟᱜ ᱵᱷᱤᱡᱤᱴ ᱦᱩᱭᱱᱟ᱾ ᱟᱨ ᱵᱟᱵᱟ ᱟᱨ ᱢᱟ ᱛᱟᱹᱠᱤᱱ ᱢᱤᱫᱴᱮᱱ ᱢᱮᱰᱟᱢ ᱥᱟᱞᱟᱜ ᱠᱤᱱ ᱨᱚᱯᱚᱲ ᱠᱟᱱᱟ ᱠᱤᱱ᱾ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱮᱠᱡᱤᱵᱤᱥᱚᱱ ᱨᱮ ᱢᱟᱱᱮ ᱡᱟᱦᱟᱸᱭ ᱯᱚᱫᱽᱢᱚᱥᱨᱤ ᱩᱯᱟᱫᱷᱤ ᱠᱚ ᱧᱟᱢ ᱠᱟᱫᱟ, ᱡᱮᱥᱮ ᱰᱚᱠᱴᱚᱨ ᱫᱚᱢᱚᱭᱚᱱᱛᱤ ᱵᱮᱥᱨᱟ, ᱡᱚᱢᱩᱱᱟ ᱴᱩᱰᱩ ᱟᱨ ᱮᱢᱟᱱ ᱡᱟᱦᱟᱸᱭ ᱜᱮ ᱟᱵᱚ ᱟᱹᱫᱤᱵᱟᱹᱥᱤ ᱨᱮᱱ ᱛᱤᱨᱞᱟᱹ ᱦᱚᱯᱚᱱ ᱠᱚ ᱠᱟᱱᱟ ᱠᱚ, ᱩᱱᱠᱩᱣᱟᱜ ᱯᱷᱳᱴᱳ ᱢᱚᱦᱚᱨ ᱟᱸᱠᱟᱣ ᱠᱟᱛᱮ ᱱᱚᱰᱮ ᱮᱠᱡᱤᱵᱤᱥᱚᱱ ᱞᱮᱠᱟ ᱦᱩᱭᱩᱜ ᱠᱟᱱ ᱛᱟᱦᱮᱱᱟ᱾ ᱟᱨ ᱱᱩᱠᱤᱱ ᱯᱚᱫᱽᱢᱚᱥᱨᱤ ᱛᱩᱞᱥᱤ ᱢᱩᱱᱰᱟ ᱟᱨ ᱱᱚᱰᱮ ᱟᱵᱚ ᱦᱟᱞᱮ ᱜᱮ ᱠᱤᱱ ᱦᱩᱭ ᱟᱠᱟᱱ ᱨᱟᱥᱴᱨᱚᱯᱚᱛᱤ ᱫᱨᱚᱯᱚᱫᱤ ᱢᱩᱨᱢᱩ, ᱚᱱᱠᱟᱜᱮ᱾ ᱟᱨ ᱱᱚᱣᱟ ᱡᱟᱦᱟᱸᱭ ᱵᱮᱱᱟᱣ ᱠᱟᱫᱟ, ᱟᱨᱴ ᱣᱟᱨᱠ ᱠᱟᱫᱟ ᱠᱤᱱ, ᱩᱱᱠᱤᱱ ᱫᱚᱠᱤᱱ ᱦᱩᱭᱩᱜ ᱠᱟᱱᱟ ᱰᱚᱠᱴᱚᱨ ᱨᱟᱡᱮᱥᱨᱤ ᱵᱤᱥᱣᱟᱞ᱾ ᱟᱨ ᱩᱱᱠᱤᱱ ᱦᱚᱸ ᱟᱹᱰᱤ ᱟᱹᱰᱤ ᱥᱟᱨᱦᱟᱣ ᱡᱮ ᱡᱟᱭᱦᱳᱠ, ᱢᱟᱱᱮ ᱟᱵᱚᱣᱟᱜ, ᱢᱟᱱᱮ ᱟᱹᱫᱤᱵᱟᱹᱥᱤ ᱠᱚ, ᱟᱹᱫᱤᱵᱟᱹᱥᱤ ᱨᱮᱱ ᱡᱟᱦᱟᱸᱭ ᱛᱤᱨᱞᱟᱹ ᱠᱚ ᱢᱮᱱᱟᱜ ᱠᱚ, ᱩᱱᱠᱩ ᱠᱤᱱ ᱢᱟᱱᱮ ᱨᱤᱯᱨᱮᱡᱮᱱᱴᱮᱴᱤᱵᱷ ᱠᱟᱜ ᱠᱚᱣᱟ ᱠᱤᱱ ᱱᱚᱣᱟ ᱢᱤᱫᱴᱮᱡ ᱮᱠᱡᱤᱵᱤᱥᱚᱱ ᱫᱟᱨᱟᱭ ᱛᱮ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ ᱱᱚᱣᱟ ᱟᱵᱚ ᱥᱩᱨᱩᱠᱩᱱᱤ ᱢᱩᱨᱢᱩ ᱵᱞᱚᱜᱥ ᱯᱟᱥᱴᱟ ᱠᱷᱚᱱ᱾ ᱛᱚ ᱧᱮᱞ ᱤᱫᱤ ᱛᱟᱵᱚᱱ ᱯᱮ᱾ ᱱᱩᱠᱩ ᱜᱮ ᱦᱩᱭᱩᱜ ᱠᱟᱱᱟ ᱠᱚ, ᱢᱟᱱᱮ ᱪᱮᱫ ᱤᱧ ᱢᱮᱱᱟ, ᱟᱹᱰᱤᱜᱟᱱ ᱦᱩᱭ ᱫᱟᱲᱮᱭᱟᱜᱼᱟ ᱟᱵᱚ ᱵᱟᱵᱚᱱ ᱵᱟᱲᱟᱭ ᱠᱟᱜ ᱠᱚᱣᱟ, ᱤᱧ ᱦᱚᱸ ᱵᱟᱹᱧ ᱵᱟᱲᱟᱭ ᱠᱟᱜ ᱠᱚ ᱛᱟᱦᱮᱱᱟ᱾ ᱟᱫᱚ ᱱᱚᱣᱟ ᱮᱠᱡᱤᱵᱤᱥᱚᱱ ᱨᱮ ᱦᱮᱡ ᱠᱟᱛᱮ ᱵᱟᱲᱟᱭ ᱠᱮᱫ ᱠᱚᱣᱟᱧ, ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱟᱵᱚ ᱟᱹᱫᱤᱵᱟᱹᱥᱤ ᱨᱮᱱ ᱛᱤᱨᱞᱟᱹ ᱠᱚ ᱢᱟᱱᱮ ᱩᱱᱟᱹᱜ ᱤᱱᱥᱯᱟᱭᱨᱮᱥᱚᱱ ᱠᱚ ᱢᱮᱱᱟᱜ ᱠᱚᱣᱟ, ᱟᱠᱚ ᱩᱱᱟᱹᱜ ᱠᱚ ᱠᱟᱹᱢᱤ ᱠᱟᱫᱟ ᱥᱟᱶᱛᱟ ᱞᱟᱹᱜᱤᱫ᱾ ᱛᱚ ᱟᱹᱰᱤ ᱟᱹᱰᱤ ᱢᱟᱱᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱱᱚᱣᱟ ᱠᱚ ᱧᱮᱞ ᱯᱚᱨᱮ ᱚᱲᱟᱜ ᱞᱮ ᱨᱩᱣᱟᱹᱲ ᱠᱚᱣᱟᱞᱮ ᱢᱮᱱᱛᱮ, ᱟᱫᱚ ᱫᱚᱢᱮ ᱡᱳᱨ ᱜᱮ ᱫᱟᱜ ᱡᱟᱹᱲᱤᱭᱮᱫ ᱛᱟᱦᱮᱱᱟ ᱟᱨ ᱵᱤᱡᱽᱞᱤ ᱦᱚᱸ ᱵᱤᱡᱽᱞᱤᱭᱮᱫ ᱛᱟᱦᱮᱱᱟ, ᱚᱱᱟ ᱛᱮᱜᱮ ᱱᱟᱥᱮᱱᱟᱜ ᱞᱮ ᱡᱤᱨᱟᱹᱣ ᱞᱮᱱ ᱛᱟᱦᱮᱱᱟ᱾ ᱟᱨ ᱤᱱᱟᱹ ᱛᱟᱭᱚᱢ ᱚᱸᱰᱮ ᱠᱷᱚᱱ ᱵᱟᱨᱤᱯᱟᱫᱟ ᱵᱟᱡᱟᱨ ᱥᱮᱱ ᱞᱮ ᱪᱟᱞᱟᱣ ᱞᱮᱱᱟᱞᱮ ᱠᱤᱪᱷᱩ ᱠᱤᱨᱤᱧ ᱵᱟᱠᱷᱨᱟ, ᱡᱚᱢ ᱵᱟᱠᱷᱨᱟ᱾ ᱱᱚᱜᱼᱚᱭ ᱱᱤᱛᱚᱜ ᱫᱳᱥᱟ ᱞᱮ ᱡᱚᱢᱮᱜᱼᱟ ᱚᱲᱟᱜ ᱦᱚᱲ᱾ ᱤᱧ ᱨᱮᱱ ᱜᱟᱛᱮ ᱜᱮ ᱩᱱᱠᱤᱱ ᱠᱤᱱ ᱫᱩᱲᱩᱵ ᱟᱠᱟᱱᱟ ᱟᱨ ᱯᱨᱚᱠᱟᱥ ᱵᱷᱟᱭ, ᱟᱭᱳ, ᱵᱤᱴᱤ᱾ ᱵᱤᱴᱤ ᱵᱟᱠᱚ ᱟᱹᱜᱩ ᱠᱟᱫᱮᱭᱟ᱾ 1 ᱴᱟᱠᱟ ᱛᱮ ᱞᱟᱹᱰᱩ᱾ ᱪᱮᱫ ᱞᱮᱠᱟ ᱵᱩᱡᱷᱟᱹᱣ ᱮᱱᱟ ᱫᱳᱥᱟ? ᱞᱟᱹᱰᱩ ᱵᱟᱢ ᱡᱚᱢ ᱠᱟᱫᱟ? ᱪᱟᱞᱟᱜ ᱠᱟᱱᱟ ᱯᱮᱴᱨᱳᱞ ᱚᱞ ᱦᱚᱪᱚᱭᱟ, ᱦᱮᱸ ᱵᱟᱝ? ᱯᱮᱴᱨᱳᱞ? ᱯᱮᱴᱨᱳᱞ ᱚᱞ ᱦᱚᱪᱚᱭᱟ ᱚᱱᱟ᱾ ᱪᱮᱫ ᱞᱮᱠᱟᱢ ᱵᱩᱡᱷᱟᱹᱣ ᱠᱮᱜᱼᱟ? ᱵᱟᱨᱤᱯᱟᱫᱟ ᱨᱮᱭᱟᱜ ᱜᱨᱟᱱᱰ ᱦᱳᱴᱮᱞ ᱨᱮᱭᱟᱜ ᱫᱳᱥᱟ᱾ ᱫᱳᱥᱟ ᱠᱚ ᱮᱢ ᱞᱮᱫ ᱛᱟᱦᱮᱱᱟ, ᱥᱟᱢᱵᱟᱨ, ᱪᱟᱴᱱᱤ, ᱟᱨ ᱱᱚᱣᱟ ᱫᱚ ᱪᱮᱫ ᱠᱟᱱ ᱛᱟᱦᱮᱱᱟ ᱪᱚᱝ? ᱡᱟᱭᱦᱳᱠ, ᱞᱟᱹᱰᱩ, ᱢᱤᱠᱥ ᱞᱟᱹᱰᱩ ᱨᱮ ᱢᱤᱴᱷᱟᱭ, ᱨᱚᱥᱚᱜᱳᱞᱞᱟ᱾ ᱦᱳᱴᱮᱞ ᱨᱮᱱᱟᱜ ᱤᱭᱟᱹ ᱫᱚ᱾ ᱠᱟᱱᱟ ᱛᱤᱱᱟᱹᱜ ᱜᱟᱱ ᱞᱟᱹᱰᱩ᱾ ᱟᱨ ᱱᱚᱣᱟ ᱫᱚ ᱪᱮᱫ ᱞᱟᱹᱰᱩ ᱠᱟᱱ ᱪᱚᱝ? ᱟᱞᱮ ᱦᱚᱸ ᱵᱟᱞᱮ ᱵᱟᱲᱟᱭᱟ᱾ ᱤᱱᱟᱹ ᱯᱚᱨᱮ ᱚᱸᱰᱮ ᱡᱚᱢ ᱵᱟᱲᱟ ᱠᱟᱛᱮ ᱟᱫᱚ ᱚᱲᱟᱜ ᱥᱮᱱ ᱨᱩᱣᱟᱹᱲ ᱦᱩᱭᱱᱟ᱾ ᱟᱫᱚ ᱵᱤᱥᱛᱤ ᱵᱟᱹᱧ ᱵᱞᱚᱜ ᱞᱮᱫᱟ ᱤᱱᱟᱹ ᱯᱚᱨᱮ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱥᱟᱱᱟᱢ ᱠᱚ ᱜᱚᱰ ᱟᱨ ᱡᱚᱦᱟᱨ ᱜᱮ᱾